ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱤᱧ ᱜᱮ ᱥᱩᱱᱤᱞ, ᱧᱮᱞᱮᱫ ᱛᱤᱧᱟᱹ ᱯᱮ ᱟᱵᱟᱨ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱯᱷᱨᱮᱱᱰ, ᱱᱤᱛᱚᱜ ᱡᱟᱦᱟᱸ ᱵᱷᱤᱰᱤᱭᱳ ᱠᱞᱤᱯ ᱤᱧ ᱫᱮᱠᱷᱟᱜ ᱯᱮ ᱫᱚ, ᱤᱱᱟᱹ ᱵᱷᱤᱰᱤᱭᱳ ᱴᱟᱜ ᱟᱯᱮ ᱦᱚᱸ ᱧᱮᱞ ᱟᱠᱟᱫ ᱜᱮᱭᱟ ᱯᱮ ᱥᱳᱥᱟᱞ ᱢᱤᱰᱤᱭᱟ ᱯᱞᱟᱴᱯᱷᱚᱨᱢ ᱥᱮ ᱤᱭᱩᱴᱩᱵᱽ ᱯᱞᱟᱴᱯᱷᱚᱨᱢ ᱠᱚᱨᱮ᱾ ᱤᱱᱟᱹ ᱵᱷᱤᱰᱤᱭᱳ ᱴᱟᱜ ᱡᱟᱹᱥᱛᱤ ᱠᱷᱚᱱ ᱡᱟᱹᱥᱛᱤ ᱜᱮ ᱵᱷᱟᱭᱨᱟᱞ ᱠᱟᱱᱟ᱾ ᱛᱚ ᱵᱷᱟᱭᱨᱟᱞ ᱨᱮᱱᱟᱜ ᱨᱤᱡᱮᱱ ᱪᱮᱫ ᱛᱟᱦᱮᱸ ᱠᱟᱱᱟ, ᱪᱮᱫᱟᱜ ᱱᱤᱭᱟᱹ ᱵᱷᱤᱰᱤᱭᱳ ᱵᱷᱟᱭᱨᱟᱞ ᱮᱱᱟ? ᱤᱱᱟᱹ ᱵᱷᱤᱰᱤᱭᱳ ᱢᱟ ᱡᱟᱦᱟᱸᱭ ᱜᱮ ᱢᱤᱫᱴᱤᱝ, ᱡᱟᱦᱟᱸᱭ ᱜᱮ ᱵᱟᱝ ᱡᱟᱦᱟᱸᱭ ᱱᱤᱭᱟᱹ ᱵᱷᱤᱰᱤᱭᱳ ᱢᱟ ᱨᱮᱠᱚᱨᱰ ᱞᱮᱫᱼᱟ, ᱛᱚ ᱨᱮᱠᱚᱨᱰᱤᱝ ᱠᱟᱛᱮ ᱡᱟᱦᱟᱸ ᱤᱭᱩᱴᱩᱵᱽ ᱨᱮ ᱟᱯᱞᱳᱰ ᱞᱮᱫ ᱟᱨ ᱡᱟᱦᱟᱸ ᱥᱳᱥᱟᱞ ᱥᱟᱭᱤᱴ ᱨᱮ ᱟᱯᱞᱳᱰ ᱞᱮᱫ ᱠᱷᱟᱹᱛᱤᱨ ᱜᱮᱛᱚ ᱵᱷᱟᱭᱨᱟᱞ ᱠᱟᱱᱟ, ᱚᱱᱟ ᱢᱟᱲᱟᱝ ᱨᱮᱢᱟ ᱵᱟᱝ ᱵᱷᱟᱭᱨᱟᱞ ᱞᱮᱱᱟ᱾ ᱛᱚ ᱪᱮᱫ ᱠᱷᱟᱹᱛᱤᱨ ᱛᱮ ᱤᱱᱟᱹ ᱵᱷᱤᱰᱤᱭᱳ ᱵᱷᱟᱭᱨᱟᱞ ᱮᱱᱟ, ᱛᱚ ᱚᱱᱟ ᱴᱚᱯᱤᱠ ᱵᱟᱨᱮᱛᱮ ᱛᱮᱦᱮᱧᱟᱜ ᱱᱤᱭᱟᱹ ᱵᱷᱤᱰᱤᱭᱳ ᱰᱤᱥᱠᱟᱥ ᱟᱵᱚ᱾ ᱛᱚ ᱜᱟᱛᱮ ᱠᱚ ᱧᱮᱞ ᱯᱮ, ᱟᱯᱮ ᱡᱟᱦᱟᱸᱭ ᱤᱭᱩᱴᱩᱵᱽ ᱨᱮ ᱠᱟᱹᱢᱤ ᱠᱟᱱᱟ ᱯᱮ ᱥᱮ ᱡᱟᱦᱟᱸᱭ ᱤᱭᱩᱴᱩᱵᱽ ᱨᱮ ᱠᱟᱹᱢᱤ ᱠᱟᱱᱟ ᱯᱮ, ᱱᱟᱣᱟ ᱦᱩᱭᱩᱜ, ᱳᱞᱰ ᱦᱩᱭᱩᱜ, ᱡᱟᱦᱟᱸᱭ ᱜᱮ ᱠᱟᱹᱢᱤ ᱠᱟᱱᱟ ᱯᱮ, ᱛᱚ ᱟᱯᱮ ᱵᱩᱡᱽ ᱫᱟᱲᱮᱭᱟᱜ ᱠᱟᱱᱟ ᱪᱮᱫ ᱠᱷᱟᱹᱛᱤᱨ ᱛᱮ ᱵᱷᱤᱰᱤᱭᱳ ᱵᱷᱟᱭᱨᱟᱞ ᱮᱱᱟ᱾ ᱧᱮᱞ ᱯᱮ, ᱚᱠᱟ ᱵᱷᱤᱰᱤᱭᱳ ᱨᱮ ᱡᱟᱹᱥᱛᱤ ᱣᱟᱪ ᱴᱟᱭᱤᱢ ᱦᱤᱡᱩᱜᱼᱟ ᱥᱮ, ᱢᱟᱱᱮ ᱚᱰᱤᱭᱮᱱᱥ ᱨᱤᱴᱮᱱᱥᱮᱱ ᱚᱠᱟ ᱵᱷᱤᱰᱤᱭᱳ ᱨᱮ, ᱢᱟᱱᱮ ᱥᱟᱵ ᱢᱮ ᱤᱧ ᱱᱤᱛᱚᱜ ᱢᱤᱫᱴᱮᱱ ᱵᱷᱤᱰᱤᱭᱳᱧ ᱟᱯᱞᱳᱰ ᱠᱟᱫᱟ, ᱱᱤᱭᱟᱹ ᱵᱷᱤᱰᱤᱭᱳ ᱡᱩᱫᱤ ᱚᱰᱤᱭᱮᱱᱥ ᱨᱤᱴᱮᱱᱥᱮᱱ ᱡᱟᱹᱥᱛᱤ ᱦᱩᱭᱩᱜᱼᱟ ᱥᱮ, ᱢᱟᱱᱮ ᱡᱟᱹᱥᱛᱤ ᱵᱚᱞᱛᱮ ᱪᱮᱫᱠᱟ, ᱥᱟᱵ ᱢᱮ ᱚᱰᱤᱭᱮᱱᱥ ᱤᱧᱟᱹᱜ ᱵᱷᱤᱰᱤᱭᱳ ᱛᱤᱱᱟᱹᱜ ᱢᱤᱱᱤᱴ ᱣᱟᱪ ᱮᱫᱼᱟ ᱠᱚ, ᱢᱟᱱᱮ ᱤᱧᱟᱹᱜ ᱵᱷᱤᱰᱤᱭᱳ ᱴᱟᱜ ᱥᱟᱵ ᱢᱮ 3 ᱢᱤᱱᱤᱴ ᱨᱮᱱᱟᱜ ᱥᱮ 5 ᱢᱤᱱᱤᱴ ᱨᱮᱱᱟᱜ ᱥᱮ 8 ᱢᱤᱱᱤᱴ ᱨᱮᱱᱟᱜ, ᱡᱟᱦᱟᱸ ᱢᱤᱱᱤᱴ ᱨᱮᱱᱟᱜ ᱜᱮ ᱵᱷᱤᱰᱤᱭᱳ ᱠᱟᱱ ᱛᱤᱧ, ᱤᱧᱟᱹᱜ ᱚᱱᱟ ᱵᱷᱤᱰᱤᱭᱳ ᱴᱟᱜ ᱛᱤᱱᱟᱹᱜ ᱫᱷᱟᱹᱵᱤᱡ ᱣᱟᱪ ᱮᱫᱼᱟ ᱠᱚ ᱦᱚᱲ ᱠᱚ, ᱧᱮᱞᱮᱫ ᱛᱤᱧᱟᱹ ᱠᱚ᱾ ᱥᱟᱵ ᱢᱮ ᱤᱧᱟᱹᱜ ᱵᱷᱤᱰᱤᱭᱳ 5 ᱢᱤᱱᱤᱴ ᱨᱮᱱᱟᱜ ᱵᱷᱤᱰᱤᱭᱳ, ᱛᱚ ᱱᱚᱣᱟ ᱥᱟᱵ ᱢᱮ ᱦᱚᱲ ᱧᱮᱞᱮᱫ ᱛᱤᱧᱟᱹ ᱠᱚ 3 ᱢᱤᱱᱤᱴ ᱥᱮ 4 ᱢᱤᱱᱤᱴ, ᱩᱱᱟᱹᱜ ᱫᱷᱟᱹᱵᱤᱡ ᱡᱩᱫᱤ ᱦᱚᱲ ᱠᱚ ᱧᱮᱞᱟ ᱠᱚ, ᱛᱟᱦᱚᱞᱮ ᱚᱱᱟ ᱵᱷᱤᱰᱤᱭᱳ ᱫᱚ ᱚᱰᱤᱭᱮᱱᱥ ᱨᱤᱴᱮᱱᱥᱮᱱ ᱵᱷᱟᱜᱮ ᱦᱤᱡᱩᱜ ᱠᱟᱱᱟ, ᱢᱟᱱᱮ 70, 80, 80% ᱱᱚᱝᱠᱟ ᱦᱩᱭᱩᱜ ᱠᱟᱱᱟ᱾ ᱛᱚ ᱚᱱᱟ ᱵᱷᱤᱰᱤᱭᱳ ᱫᱚ ᱵᱷᱟᱭᱨᱟᱞ ᱨᱮᱱᱟᱜ ᱪᱟᱱᱥ ᱜᱮ ᱦᱩᱭᱩᱜᱼᱟ᱾ ᱛᱚ ᱤᱱᱠᱟᱹᱱ ᱜᱮ ᱱᱚᱣᱟ ᱵᱷᱤᱰᱤᱭᱳ ᱦᱚᱸ ᱱᱚᱝᱠᱟ ᱜᱮ ᱠᱟᱛᱮ ᱜᱮ ᱚᱱᱟ ᱵᱷᱤᱰᱤᱭᱳ ᱫᱚ ᱵᱷᱟᱭᱨᱟᱞ ᱠᱟᱱᱟ᱾ ᱟᱨ ᱤᱱᱟᱹ ᱵᱷᱟᱭᱨᱟᱞ ᱯᱮ, ᱤᱱᱠᱟᱹᱱ ᱡᱮ ᱵᱷᱤᱰᱤᱭᱳ ᱴᱟᱜ ᱵᱷᱟᱭᱨᱟᱞ ᱮᱱᱟ, ᱚᱱᱠᱟ ᱵᱷᱤᱰᱤᱭᱳ ᱠᱚ ᱵᱷᱟᱭᱨᱟᱞᱚᱜ ᱠᱟᱱᱟ, ᱚᱱᱠᱟᱱ ᱵᱷᱤᱰᱤᱭᱳ ᱠᱚ ᱟᱯᱮ ᱱᱟᱢᱟ ᱯᱮ, ᱚᱠᱟ ᱪᱮᱫ ᱞᱮᱠᱟ ᱠᱟᱛᱮ ᱱᱟᱢᱟ ᱯᱮ, ᱚᱱᱠᱟᱱ ᱵᱷᱤᱰᱤᱭᱳ ᱠᱚ ᱚᱠᱟᱨᱮ ᱟᱯᱮ ᱱᱟᱢᱟ ᱯᱮ᱾ ᱧᱮᱞ ᱯᱮ, ᱱᱤᱛᱚᱜ ᱥᱟᱱᱛᱟᱞ ᱠᱚᱣᱟᱜ ᱩᱯᱨᱩᱢ ᱪᱮᱱᱮᱞ ᱨᱮ, ᱡᱮ ᱥᱟᱱᱛᱟᱞ ᱠᱚᱣᱟᱜ ᱩᱯᱨᱩᱢ ᱪᱮᱱᱮᱞ ᱨᱮ ᱡᱟᱦᱟᱸ ᱫᱟᱫᱟ ᱢᱮᱱ ᱠᱮᱫᱟᱭ, ᱟᱡ ᱱᱚᱣᱟ ᱵᱷᱤᱰᱤᱭᱳ ᱜᱮ ᱡᱟᱥᱴ ᱪᱷᱳᱴᱳ ᱥᱟ ᱵᱷᱤᱰᱤᱭᱳ ᱠᱞᱤᱯ ᱩᱫᱩᱜ ᱠᱮᱫᱟᱭ, ᱛᱟᱨᱯᱚᱨ ᱱᱚᱣᱟ ᱵᱟᱨᱮᱛᱮ ᱞᱟᱹᱭ ᱠᱮᱫᱟᱭ ᱡᱮ ᱱᱚᱣᱟ ᱵᱷᱤᱰᱤᱭᱳ ᱴᱟᱜ ᱱᱚᱰᱮ ᱮᱱᱮᱡ ᱦᱩᱭ ᱞᱮᱱᱟ, ᱰᱩᱢᱠᱟ ᱨᱮ ᱮᱱᱮᱡ ᱦᱩᱭ ᱞᱮᱱᱟ, ᱱᱚᱰᱮᱱᱟᱜ ᱡᱟᱭᱜᱟ ᱨᱮᱱᱟᱜ ᱠᱟᱱᱟ, ᱩᱱᱤ ᱠᱚᱲᱟ ᱴᱤᱡ ᱫᱚ ᱩᱱᱤ ᱠᱟᱱᱟᱭ, ᱩᱱᱤ ᱫᱚ ᱱᱚᱝᱠᱟᱭᱟᱭ ᱦᱟᱱᱟᱝᱠᱟᱭᱟᱭ, ᱚᱱᱟ ᱵᱟᱨᱮᱛᱮ ᱞᱟᱹᱭ ᱠᱮᱫᱟᱭ᱾ ᱡᱟᱥᱴ ᱢᱤᱫᱴᱮᱱ ᱚᱱᱟ ᱱᱤᱭᱮ ᱜᱮ ᱢᱤᱫᱴᱮᱱ ᱵᱷᱤᱰᱤᱭᱳ ᱦᱩᱭᱱᱟ, ᱟᱨ ᱚᱱᱟ ᱦᱚᱸ ᱚᱰᱤᱭᱮᱱᱥ ᱦᱚᱸ ᱟᱡ ᱨᱮᱱ ᱥᱟᱵᱥᱠᱨᱟᱭᱵᱟᱨ ᱠᱚᱦᱚᱸ ᱞᱟᱹᱭ ᱠᱚᱣᱟᱭ, ᱟᱨ ᱚᱱᱟ ᱵᱷᱤᱰᱤᱭᱳ ᱟᱯᱞᱳᱰ ᱠᱮᱫ ᱠᱷᱟᱹᱛᱤᱨ ᱱᱚᱣᱟ ᱵᱷᱤᱰᱤᱭᱳ ᱦᱚᱸ ᱵᱷᱟᱭᱨᱟᱞ ᱮᱱᱟ, 2 ᱞᱟᱠᱷ ᱠᱷᱚᱱ ᱡᱟᱹᱥᱛᱤ ᱜᱮ ᱵᱷᱤᱭᱩᱥ ᱟᱠᱟᱱᱟ᱾ ᱵᱩᱡᱽ ᱫᱟᱲᱮᱭᱟᱜ ᱠᱟᱱᱟᱢ ᱵᱷᱟᱭᱨᱟᱞ ᱮᱱᱟ, ᱪᱮᱫᱟᱜ ᱵᱷᱟᱭᱨᱟᱞ ᱮᱱᱟ? ᱚᱱᱠᱟᱜᱮ ᱩᱱᱤ ᱡᱮ ᱟᱯᱞᱳᱰ ᱠᱟᱫᱟ, ᱩᱱᱤ ᱥᱩᱢᱩᱝ ᱫᱚ ᱵᱟᱝ, ᱚᱱᱠᱟᱜᱮ ᱟᱨᱚ ᱟᱭᱢᱟ ᱦᱚᱲ ᱜᱮ ᱵᱷᱤᱭᱩᱣᱟᱨ, ᱚᱱᱠᱟ ᱤᱭᱩᱴᱩᱵᱟᱨ ᱠᱚ ᱦᱮᱱᱟᱜ ᱠᱚᱣᱟ, ᱚᱱᱠᱟ ᱟᱯᱞᱳᱰ ᱠᱟᱫᱟ ᱠᱚ ᱚᱱᱟ ᱵᱷᱤᱰᱤᱭᱳ ᱫᱚ᱾ ᱚᱱᱠᱟᱜᱮ ᱮᱵᱷᱨᱤᱰᱮ, ᱢᱟᱱᱮ ᱯᱨᱚᱛᱤᱫᱤᱱ, ᱫᱤᱱ ᱯᱨᱚᱛᱤᱫᱤᱱ ᱟᱯᱮ ᱟᱭᱢᱟ, ᱟᱯᱮ ᱚᱠᱟ ᱠᱮᱴᱟᱜᱚᱨᱤ ᱨᱮᱱᱟᱜ ᱪᱮᱱᱮᱞ ᱵᱷᱤᱰᱤᱭᱳ ᱠᱚᱨᱟᱣ ᱫᱟᱯᱮ, ᱟᱯᱮ ᱱᱚᱝᱠᱟᱱ ᱠᱮᱴᱟᱜᱚᱨᱤ ᱪᱮᱱᱮᱞ ᱥᱟᱵᱥᱠᱨᱟᱭᱤᱵ ᱠᱟᱛᱮ ᱫᱚᱦᱚᱭ ᱦᱩᱭᱩᱜᱼᱟ᱾ ᱟᱨ ᱵᱤᱵᱷᱤᱱᱱᱚ ᱥᱳᱥᱟᱞ ᱥᱟᱭᱤᱴ ᱨᱮ ᱟᱯᱮ ᱮᱠᱴᱤᱵᱷ ᱛᱟᱦᱮᱸ ᱦᱩᱭᱩᱜ ᱛᱟᱯᱮᱭᱟ᱾ ᱪᱮᱫᱟᱜ ᱥᱮ ᱟᱯᱮ ᱮᱠᱴᱤᱵᱷ ᱛᱟᱦᱮᱸ ᱞᱮᱱᱠᱷᱟᱱ ᱪᱤᱠᱟᱹᱜᱼᱟ ᱡᱮ ᱟᱯᱮ ᱵᱷᱤᱰᱤᱭᱳ ᱠᱚ ᱧᱟᱢᱟ ᱯᱮ ᱟᱨ ᱚᱱᱟ ᱴᱚᱯᱤᱠ ᱪᱮᱛᱟᱱ ᱨᱮ ᱟᱯᱮ ᱯᱩᱨᱟᱹ ᱛᱚᱫᱚᱱᱛᱚ ᱠᱟᱛᱮ, ᱢᱟᱱᱮ ᱨᱤᱥᱟᱨᱪ ᱠᱟᱛᱮ ᱟᱯᱮ ᱚᱱᱟ ᱴᱚᱯᱤᱠ ᱪᱮᱛᱟᱱ ᱟᱯᱮ ᱡᱟᱦᱟᱸ ᱢᱤᱫᱴᱤᱝ, ᱥᱟᱵ ᱢᱮ ᱱᱤᱛᱚᱜ ᱢᱤᱫᱴᱤᱝ ᱡᱟᱦᱟᱸ ᱜᱮ ᱨᱤᱞᱮᱴᱮᱰ ᱜᱮ ᱵᱷᱤᱰᱤᱭᱳ ᱦᱩᱭᱩᱜᱼᱟ ᱟᱨ ᱪᱮᱫ ᱦᱩᱭ ᱞᱟᱹᱜᱤᱫᱚᱜ ᱠᱟᱱᱟ, ᱛᱚ ᱚᱱᱟ ᱵᱷᱤᱰᱤᱭᱳ ᱱᱤᱛᱚᱜ ᱵᱷᱟᱭᱨᱟᱞ ᱨᱮᱱᱟᱜ ᱪᱟᱱᱥ ᱛᱟᱦᱮᱱᱟ᱾ ᱛᱚ ᱱᱤᱭᱟᱹ ᱱᱟᱭᱟ ᱴᱚᱯᱤᱠ ᱥᱮ ᱱᱤᱭᱩ ᱴᱚᱯᱤᱠ, ᱱᱤᱭᱟᱹ ᱴᱚᱯᱤᱠ ᱨᱮ ᱚᱠᱚᱭ ᱦᱚᱸ ᱟᱹᱣᱨᱤ ᱵᱷᱤᱰᱤᱭᱳ ᱵᱮᱱᱟᱣ ᱠᱟᱜᱼᱟ, ᱟᱢ ᱱᱚᱣᱟ ᱴᱚᱯᱤᱠ ᱨᱮ ᱡᱩᱫᱤ ᱟᱢ ᱵᱷᱤᱰᱤᱭᱳ ᱚᱞᱨᱮᱰᱤ ᱵᱮᱱᱟᱣ ᱫᱟᱲᱮᱭᱟᱜ ᱟᱢ, ᱛᱟᱦᱚᱞᱮ ᱟᱢᱟᱜ ᱵᱷᱤᱰᱤᱭᱳ ᱫᱚ ᱵᱷᱟᱭᱨᱟᱞ ᱛᱟᱢᱟ, ᱵᱷᱟᱭᱨᱟᱞ ᱨᱮᱱᱟᱜ ᱪᱟᱱᱥ ᱢᱤᱫᱴᱤᱝ ᱛᱟᱦᱮᱱᱟ᱾ ᱪᱮᱫᱟᱜ ᱥᱮ ᱥᱟᱵ ᱢᱮ ᱡᱟᱦᱟᱸᱭ ᱜᱮ ᱱᱟᱣᱟ ᱴᱚᱯᱤᱠ ᱞᱤᱭᱮ ᱢᱤᱫᱴᱤᱝ ᱵᱷᱤᱰᱤᱭᱳ ᱵᱮᱱᱟᱭᱟ, ᱟᱢ ᱱᱚᱣᱟ ᱥᱚᱢᱵᱚᱱᱫᱷᱮ ᱨᱤᱥᱟᱨᱪ ᱮᱢ ᱵᱷᱟᱜᱮ ᱞᱮᱠᱟ ᱥᱚᱴᱷᱤᱠ, ᱢᱟᱱᱮ ᱥᱚᱴᱷᱤᱠ ᱨᱤᱥᱟᱨᱪ ᱠᱟᱛᱮᱫ ᱟᱢ ᱡᱟᱦᱟᱸ ᱚᱠᱟᱴᱟᱜ ᱮᱢ ᱧᱟᱢ ᱠᱮᱫᱟ, ᱱᱚᱞᱮᱡᱽ ᱧᱟᱢ ᱠᱮᱫᱟᱢ, ᱮᱵᱟᱨ ᱟᱢᱟᱜ ᱥᱮᱭ ᱱᱚᱞᱮᱡᱽ ᱜᱮ, ᱵᱷᱟᱜᱮ ᱱᱚᱞᱮᱡᱽ ᱜᱮ ᱟᱢ ᱚᱱᱟ ᱵᱷᱤᱰᱤᱭᱳ ᱨᱮᱢ ᱵᱷᱟᱜᱮ ᱵᱷᱟᱵᱽᱛᱮᱢ ᱫᱮᱠᱷᱟᱣᱟ, ᱫᱮᱠᱷᱟᱣ ᱠᱟᱛᱮ ᱟᱯᱞᱳᱰ ᱟᱢ, ᱚᱵᱚᱥᱥᱳᱭ ᱟᱢᱟᱜ ᱵᱷᱤᱰᱤᱭᱳ ᱱᱚᱝᱠᱟ ᱜᱮ ᱵᱷᱟᱭᱨᱟᱞᱚᱜᱼᱟ᱾ ᱢᱟᱱᱮ ᱴᱨᱮᱱᱰᱤᱝ ᱵᱷᱤᱰᱤᱭᱳ, ᱚᱠᱟᱴᱟᱜ ᱥᱟᱵ ᱢᱮ ᱱᱤᱛᱚᱜ ᱴᱨᱮᱱᱰᱤᱝ ᱪᱟᱞᱟᱜ ᱠᱟᱱᱟ, ᱟᱢ ᱱᱚᱣᱟ ᱞᱤᱭᱮ ᱜᱮ ᱠᱟᱹᱢᱤ ᱢᱮ ᱟᱨ ᱱᱚᱣᱟ ᱜᱮ ᱟᱯᱞᱳᱰ ᱢᱮ, ᱟᱢᱟᱜ ᱚᱵᱚᱥᱥᱳᱭ ᱱᱚᱣᱟ ᱜᱮ ᱵᱷᱤᱰᱤᱭᱳ ᱵᱷᱟᱭᱨᱟᱞᱚᱜᱼᱟ᱾ ᱱᱤᱛᱚᱜ ᱥᱟᱱᱛᱟᱲ ᱠᱚᱣᱟᱜ ᱱᱟᱜᱟᱢ ᱪᱮᱱᱮᱞ ᱨᱮ ᱥᱮ ᱥᱟᱱᱛᱟᱲ ᱠᱚ ᱩᱯᱨᱩᱢ ᱪᱮᱱᱮᱞ ᱨᱮ, ᱥᱟᱱᱛᱟᱲ ᱠᱚ ᱩᱯᱨᱩᱢ ᱪᱮᱱᱮᱞ ᱨᱮ ᱱᱤᱛᱚᱜ ᱱᱤᱭᱟᱹ ᱵᱷᱤᱰᱤᱭᱳ ᱠᱚᱨᱟᱣ ᱞᱮᱜᱼᱟᱭ, ᱱᱤᱭᱟᱹ ᱵᱷᱤᱰᱤᱭᱳ ᱠᱚᱨᱟᱣ ᱠᱟᱛᱮ ᱟᱨᱚ ᱟᱭᱢᱟ ᱤᱭᱩᱴᱩᱵᱟᱨ ᱠᱚᱦᱚᱸ ᱱᱚᱝᱠᱟ ᱵᱷᱤᱰᱤᱭᱳ ᱠᱚᱨᱟᱣ ᱠᱟᱫᱟ ᱠᱚ, ᱩᱱᱤ ᱥᱩᱢᱩᱝ ᱠᱚᱨᱟᱣ ᱞᱮᱫ ᱵᱟᱝ, ᱩᱱᱤ ᱢᱟᱲᱟᱝ ᱛᱮᱦᱚᱸ ᱟᱨᱚ ᱠᱤᱪᱷᱩ ᱦᱚᱲ ᱠᱚᱨᱟᱣ ᱠᱟᱫᱟ ᱠᱚ᱾ ᱛᱚ ᱦᱟᱱᱠᱩᱣᱟᱜ ᱡᱟᱹᱥᱛᱤ ᱵᱟᱝ ᱵᱷᱟᱭᱨᱟᱞ ᱠᱟᱱᱟ, ᱩᱱᱤᱭᱟᱜ ᱫᱚ ᱡᱟᱹᱥᱛᱤ ᱜᱮ ᱵᱷᱟᱭᱨᱟᱞ ᱠᱟᱱᱟ᱾ ᱛᱚ ᱵᱩᱡᱽ ᱫᱟᱲᱮᱭᱟᱜ ᱠᱟᱱᱟ ᱯᱮ, ᱟᱯᱮ ᱱᱚᱝᱠᱟ ᱴᱨᱮᱱᱰᱤᱝ ᱴᱚᱯᱤᱠ ᱞᱤᱭᱮ ᱡᱩᱫᱤ ᱠᱟᱹᱢᱤᱭᱟᱯᱮ, ᱚᱵᱚᱥᱥᱳᱭ ᱵᱷᱤᱰᱤᱭᱳ ᱵᱷᱟᱭᱨᱟᱞᱚᱜ ᱛᱟᱯᱮᱭᱟ᱾ ᱟᱨ ᱱᱚᱝᱠᱟ ᱵᱷᱤᱰᱤᱭᱳ ᱟᱯᱮ ᱚᱱᱟ ᱵᱷᱤᱰᱤᱭᱳ ᱠᱚᱫᱚ ᱧᱟᱢᱟᱯᱮ, ᱦᱟᱢᱮᱥᱟ ᱜᱮ ᱧᱟᱢᱟ ᱯᱮ᱾ ᱟᱯᱮ ᱤᱭᱩᱴᱩᱵᱽ ᱨᱮ ᱠᱟᱹᱢᱤ ᱠᱟᱱᱟ ᱯᱮ, ᱢᱟᱱᱮ ᱥᱟᱱᱛᱟᱲ ᱠᱚᱣᱟᱜ ᱩᱯᱨᱩᱢ ᱪᱮᱱᱮᱞ ᱨᱮ ᱩᱱᱤ ᱦᱚᱸ ᱡᱮ ᱠᱟᱹᱢᱤ ᱠᱟᱱᱟᱭ, ᱩᱱᱤ ᱦᱚᱸ ᱦᱟᱸᱰᱮ ᱱᱟᱰᱮ ᱪᱟᱞᱟᱜ ᱠᱟᱱᱟᱭ, ᱱᱚᱝᱠᱟ ᱦᱚᱸᱛᱚ ᱵᱟᱝ, ᱟᱡ ᱦᱚᱸ ᱛᱚ ᱡᱟᱦᱟᱸ ᱢᱟᱱᱮ ᱨᱤᱥᱟᱨᱪ ᱠᱟᱛᱮ ᱦᱟᱸᱰᱮ ᱱᱟᱰᱮ ᱠᱷᱚᱱᱟᱜ ᱛᱚᱛᱛᱷᱚ ᱥᱚᱝᱜᱨᱚᱦᱚ ᱦᱩᱭᱩᱜ ᱠᱟᱱ ᱛᱟᱭᱟ ᱥᱮ ᱵᱟᱝᱟ? ᱥᱮ ᱟᱵᱚ ᱞᱮᱠᱟ ᱜᱮ ᱩᱱᱤ ᱦᱚᱸ, ᱟᱵᱚ ᱦᱚᱸ ᱡᱮᱨᱚᱠᱚᱢ ᱚᱲᱟᱜ ᱨᱮᱜᱮ ᱢᱮᱱᱟᱜ ᱵᱚᱱᱟ, ᱟᱡ ᱦᱚᱸ ᱱᱚᱝᱠᱟ ᱚᱲᱟᱜ ᱨᱮᱜᱮ ᱢᱮᱱᱟᱜᱼᱟ᱾ ᱟᱡ ᱫᱚ ᱟᱵᱚ ᱠᱷᱚᱱᱟᱜ ᱡᱟᱹᱥᱛᱤ ᱨᱤᱥᱟᱨᱪ ᱮᱫᱟᱭ, ᱚᱱᱟ ᱠᱚ ᱴᱚᱯᱤᱠ ᱵᱟᱨᱮᱛᱮ ᱡᱟᱹᱥᱛᱤ ᱨᱤᱥᱟᱨᱪ ᱮᱫᱟᱭ᱾ ᱟᱨ ᱚᱱᱠᱟᱱᱟᱜ ᱢᱟᱱᱮ ᱵᱷᱟᱭᱨᱟᱞ ᱵᱷᱟᱭᱨᱟᱞ ᱚᱠᱟ ᱪᱮᱫ ᱠᱚ ᱚᱠᱟᱨᱮ ᱪᱮᱫ ᱧᱟᱢᱚᱜᱼᱟ, ᱚᱠᱟ ᱴᱚᱯᱤᱠ ᱞᱤᱭᱮ ᱵᱷᱤᱰᱤᱭᱳ ᱠᱚᱨᱟᱣ ᱞᱮᱠᱷᱟᱱ ᱦᱚᱲ ᱠᱚ ᱧᱮᱞ ᱥᱟᱱᱟ ᱠᱚᱣᱟ, ᱚᱠᱟ ᱱᱚᱣᱟ ᱴᱚᱯᱤᱠ ᱞᱤᱭᱮ ᱜᱮ ᱟᱡ ᱨᱤᱥᱟᱨᱪ ᱮᱫᱟᱭ, ᱨᱤᱥᱟᱨᱪ ᱠᱟᱛᱮ ᱟᱯᱞᱳᱰ ᱮᱫ ᱠᱷᱟᱹᱛᱤᱨ ᱛᱮ ᱟᱡ ᱪᱮᱱᱮᱞ ᱠᱚ ᱡᱟᱹᱥᱛᱤ ᱵᱷᱟᱭᱨᱟᱞᱚᱜ ᱠᱟᱱ ᱛᱟᱭᱟ, ᱟᱡ ᱪᱮᱱᱮᱞ ᱠᱚ, ᱟᱭᱟᱜ ᱵᱷᱤᱰᱤᱭᱳ ᱠᱚ ᱵᱷᱟᱭᱨᱟᱞᱚᱜ ᱠᱟᱱᱟ, ᱟᱭᱟᱜ ᱪᱮᱱᱮᱞ ᱦᱚᱸ ᱛᱤᱸᱜᱩᱱ ᱠᱟᱱ ᱛᱟᱭᱟ᱾ ᱵᱩᱡᱽ ᱫᱟᱲᱮᱭᱟᱜ ᱠᱟᱱᱟ, ᱟᱯᱮ ᱦᱚᱸ ᱱᱚᱝᱠᱟ ᱠᱚᱨᱟᱣ ᱯᱮ᱾ ᱤᱧ ᱡᱮᱨᱚᱠᱚᱢ ᱠᱚᱨᱟᱣ ᱵᱟᱝ ᱫᱟᱲᱮᱭᱟᱜ ᱠᱟᱱᱟ, ᱛᱚ ᱟᱯᱮ ᱱᱚᱝᱠᱟ ᱠᱚᱨᱟᱣ ᱯᱮ᱾ ᱤᱧ ᱵᱟᱝ ᱫᱟᱲᱮᱭᱟᱜ ᱠᱟᱱᱟ ᱢᱮᱱᱛᱮ ᱦᱚᱲ ᱵᱟᱝ ᱠᱚᱨᱟᱣ ᱟᱠᱚ, ᱚᱱᱠᱟ ᱫᱚ ᱵᱟᱝᱟ᱾ ᱤᱧ ᱵᱟᱝ ᱫᱟᱲᱮᱭᱟᱜ ᱠᱟᱱᱟ ᱢᱮᱱᱛᱮ ᱪᱮᱫ, ᱤᱧ ᱵᱟᱝ ᱫᱟᱲᱮᱭᱟᱜ ᱠᱟᱱᱟ ᱦᱚᱲᱤᱧ ᱥᱟᱡᱮᱥᱴ ᱠᱚᱣᱟ, ᱦᱚᱲ ᱢᱳᱴᱤᱵᱷᱮᱥᱚᱱ ᱮᱢᱟ ᱠᱚᱣᱟ ᱡᱮ ᱦᱚᱲ ᱠᱚᱨᱟᱣ ᱫᱟᱲᱮᱭᱟᱜ ᱢᱟ᱾ ᱤᱧ ᱵᱟᱝ ᱫᱟᱲᱮᱭᱟᱜ ᱨᱮᱦᱚᱸ ᱪᱤᱠᱟᱹᱜ ᱠᱟᱱᱟ, ᱦᱚᱲ ᱛᱚ ᱠᱚᱨᱟᱣ ᱟᱠᱚ᱾ ᱛᱚ ᱜᱟᱛᱮ ᱠᱚ, ᱞᱟᱹᱭ ᱨᱮᱱᱟᱜ ᱠᱟᱛᱷᱟ ᱫᱚ ᱤᱱᱟᱹ ᱜᱮ ᱛᱟᱦᱮᱸ ᱠᱟᱱᱟ ᱡᱮ ᱡᱟᱦᱟᱸᱭ ᱱᱚᱝᱠᱟ ᱴᱨᱮᱱᱰᱤᱝ ᱵᱷᱤᱰᱤᱭᱳ ᱵᱷᱟᱭᱨᱟᱞ ᱥᱟᱱᱟᱭᱮᱫ ᱯᱮᱭᱟ, ᱡᱮ ᱟᱯᱮ ᱪᱮᱱᱮᱞ ᱦᱚᱸ ᱛᱤᱸᱜᱩ ᱥᱟᱱᱟᱭᱮᱫ ᱯᱮᱭᱟ, ᱟᱯᱮ ᱱᱤᱝᱠᱟᱹ ᱠᱟᱛᱮ ᱜᱮ ᱵᱷᱟᱭᱨᱟᱞ ᱴᱚᱯᱤᱠ ᱦᱚᱸ ᱯᱟᱸᱡᱟ ᱧᱟᱢ ᱯᱮ ᱟᱨ ᱱᱚᱝᱠᱟ ᱠᱟᱛᱮ ᱜᱮ ᱟᱯᱮ ᱮᱵᱷᱨᱤᱰᱮ ᱥᱳᱥᱟᱞ ᱢᱤᱰᱤᱭᱟ ᱯᱞᱟᱴᱯᱷᱚᱨᱢ ᱠᱚᱨᱮ ᱮᱠᱴᱤᱵᱷ ᱛᱟᱦᱮᱱ ᱯᱮ, ᱛᱚᱵᱮ ᱟᱯᱮ ᱵᱷᱟᱭᱨᱟᱞ ᱵᱷᱤᱰᱤᱭᱳ ᱠᱚ ᱧᱟᱢ ᱟᱯᱮ᱾ ᱛᱚ ᱜᱟᱛᱮ ᱠᱚ, ᱵᱩᱡᱽ ᱫᱟᱲᱮᱭᱟᱜ ᱠᱟᱱᱟ ᱯᱮ, ᱛᱮᱦᱮᱧᱟᱜ ᱵᱷᱤᱰᱤᱭᱳ ᱫᱚ ᱱᱚᱰᱮ ᱜᱮ ᱤᱱᱠᱟᱹᱜ ᱠᱟᱱᱟ᱾ ᱧᱟᱯᱟᱢ ᱟᱵᱚᱱ ᱱᱮᱠᱥᱴ ᱵᱷᱤᱰᱤᱭᱳ ᱨᱮ᱾ ᱵᱷᱟᱜᱮ ᱛᱟᱦᱮᱱ ᱯᱮ, ᱱᱟᱯᱟᱭ ᱛᱟᱦᱮᱱ ᱯᱮ᱾ ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ᱾